ᱛᱮᱦᱮᱧ ᱫᱚᱧ ᱦᱮᱡ ᱟᱠᱟᱱᱟ ᱯᱚᱫᱚᱞᱟᱞ ᱜᱚᱢᱠᱮᱭᱟᱜ ᱡᱟᱦᱟᱸ ᱱᱚᱰᱮ ᱨᱟᱱ ᱢᱩᱨᱜᱟᱹᱱ ᱟᱠᱚᱣᱟᱭ᱾ ᱮᱠᱫᱚᱢ, ᱮᱠᱫᱚᱢ᱾ ᱨᱟᱱ ᱢᱩᱨᱜᱟᱹᱱ ᱛᱮ ᱱᱚᱰᱮ ᱦᱟᱡᱟᱨ ᱦᱟᱡᱟᱨ ᱦᱚᱲ ᱠᱚ ᱱᱟᱯᱟᱭᱚᱜ ᱠᱟᱱᱟ᱾ ᱦᱳᱭ᱾ ᱚᱱᱟ ᱟᱥᱟ ᱟᱨ ᱵᱷᱚᱨᱥᱟ ᱟᱨ ᱵᱤᱥᱣᱟᱹᱥ ᱠᱟᱛᱮ ᱜᱮ ᱱᱚᱰᱮ ᱦᱮᱡ ᱟᱠᱟᱱᱟ ᱠᱚ᱾ ᱟᱨ ᱛᱮᱦᱮᱧ ᱫᱚ ᱜᱷᱚᱴᱚᱱᱟ ᱠᱨᱚᱢᱮ ᱤᱧ ᱦᱚᱧ ᱦᱮᱡ ᱮᱱᱟ, ᱟᱨ ᱥᱟᱶᱛᱮ ᱥᱟᱶᱛᱟ ᱮᱵᱷᱮᱱ ᱨᱟᱢᱞᱟᱞ ᱵᱟᱹᱵᱩ ᱱᱩᱭ ᱦᱚᱸᱭ ᱦᱮᱡ ᱮᱱᱟ᱾ ᱪᱟᱸᱫᱚ ᱵᱚᱸᱜᱟ ᱱᱚᱣᱟ ᱫᱚ ᱢᱤᱞᱚᱱ ᱠᱟᱱᱟ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱫᱚ, ᱟᱨ ᱞᱤᱧ ᱧᱟᱢ ᱠᱟᱫᱮᱭᱟ ᱜᱤᱫᱤ᱾ ᱮᱠᱫᱚᱢ᱾ ᱩᱱᱤ ᱜᱤᱫᱤ ᱫᱚ ᱦᱟᱸᱜ ᱵᱟᱯᱮ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ ᱫᱚ ᱢᱤᱫ ᱚᱠᱛᱚ ᱟᱵᱚᱱᱟᱜ ᱵᱤᱦᱟᱨ, ᱵᱮᱝᱜᱚᱞ, ᱩᱲᱤᱥᱥᱟ ᱢᱟᱱᱮ ᱮᱠᱫᱚᱢᱮ ᱦᱩᱞᱟᱹ ᱪᱚᱢᱠᱟᱭᱮᱫ ᱛᱟᱦᱮᱸᱫ᱾ ᱦᱮᱸ᱾ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱦᱮᱸ, ᱡᱟᱦᱟᱸᱭ ᱡᱟᱛᱨᱟ ᱡᱚᱛᱮ, ᱢᱮᱱᱛᱮ ᱡᱟᱛᱨᱟ ᱨᱤᱱᱤᱡ ᱯᱩᱨᱟᱹ ᱡᱟᱦᱟᱸᱭ ᱵᱚᱱ ᱢᱮᱛᱟᱭᱟ ᱤᱭᱟᱹ, ᱱᱟᱢᱡᱟᱹᱫᱤᱭᱟᱹ ᱢᱤᱫ ᱚᱱᱚᱞᱤᱭᱟᱹ, ᱠᱷᱮᱞᱳᱰᱤᱭᱟᱹ, ᱥᱟᱶᱛᱮ ᱦᱟᱣᱥᱤ, ᱢᱟᱱᱚᱛᱟᱱ ᱞᱚᱠᱠᱷᱚᱱ ᱢᱩᱨᱢᱩ, ᱫᱟᱫᱟ᱾ ᱮᱠᱟᱞ, ᱮᱠᱟᱞ, ᱞᱚᱠᱠᱷᱚᱱ ᱮᱠᱟᱞ᱾ ᱪᱚᱯᱮᱭᱟ ᱦᱚᱸᱠᱚ ᱢᱮᱛᱟᱭ ᱢᱟᱱᱮ, ᱛᱟᱦᱮᱸᱫ᱾ ᱡᱟᱦᱟᱸᱭ ᱧᱮᱞ ᱞᱟᱹᱜᱤᱫ ᱟᱵᱚ ᱡᱟᱦᱟᱸ ᱨᱮᱜᱮ ᱧᱮᱞ ᱟᱠᱟᱱᱟ ᱡᱮ ᱵᱟᱝᱢᱟ ᱯᱮᱱᱰᱮᱞ ᱥᱩᱫᱽᱫᱷᱟᱹ ᱠᱚ ᱚᱲᱮᱡ ᱟᱠᱟᱫᱟ, ᱮᱠᱟᱞ᱾ ᱦᱚᱲ ᱵᱟᱠᱚ ᱥᱟᱦᱚᱵᱼᱟ᱾ ᱛᱚ ᱡᱟᱭᱦᱳᱠ, ᱵᱷᱟᱜᱽᱜᱚ ᱠᱨᱚᱢᱮ ᱛᱮᱦᱮᱧ ᱞᱮ ᱧᱟᱯᱟᱢ ᱟᱠᱟᱱᱟ᱾ ᱟᱨ ᱱᱚᱣᱟ ᱯᱚᱫᱚᱞᱟᱞ ᱜᱚᱢᱠᱮᱭᱟᱜ ᱵᱟᱠᱷᱳᱞ ᱠᱟᱱᱟ᱾ ᱮᱠᱫᱚᱢ, ᱮᱠᱫᱚᱢ᱾ ᱯᱚᱫᱚᱞᱟᱞ ᱵᱟᱹᱵᱩ, ᱱᱚᱰᱮ ᱠᱟᱹᱴᱤᱡ ᱦᱮᱡ ᱞᱮᱱ ᱢᱮ᱾ ᱦᱮᱸ, ᱟᱢ ᱢᱟ ᱫᱤᱥᱚᱢ ᱫᱤᱥᱚᱢ ᱨᱮᱱ ᱦᱚᱲᱮᱢ ᱵᱩᱜᱤᱭᱮᱫ ᱠᱚᱣᱟ᱾ ᱱᱚᱰᱮ ᱛᱟᱞᱟᱝ ᱫᱚᱦᱚᱭ ᱛᱟᱞᱟᱝ ᱢᱮ᱾ ᱟᱸᱡᱚᱢᱮᱫ ᱠᱟᱹᱱᱟᱹᱧ, ᱫᱤᱥᱚᱢ ᱫᱤᱥᱚᱢ ᱦᱚᱲ ᱠᱚ ᱱᱟᱯᱟᱭᱚᱜ ᱠᱟᱱᱟ᱾ ᱱᱩᱭ ᱛᱚ ᱦᱟᱸᱜ ᱤᱧ ᱫᱟᱫᱟ ᱞᱮᱠᱟ ᱱᱤᱛᱚᱜ ᱢᱮᱱᱟᱭᱟ, ᱮᱠᱫᱚᱢ᱾ ᱟᱨ ᱟᱹᱰᱤ ᱟᱭᱢᱟ ᱫᱤᱱ ᱠᱷᱚᱱᱮ ᱯᱷᱳᱱ ᱟᱹᱞᱤᱧ ᱠᱟᱱ ᱛᱟᱦᱮᱸᱫ, ᱮᱠᱟᱞ, ᱵᱤᱥᱮᱥ ᱠᱟᱭᱛᱮ ᱤᱧ ᱦᱚᱸ, ᱢᱟᱱᱮ, ᱨᱟᱢᱞᱟᱞ ᱵᱟᱹᱵᱩ ᱫᱚ ᱱᱤᱭᱟᱹ ᱢᱟᱲᱟᱝ ᱮ ᱦᱮᱡ ᱟ ᱟᱹᱰᱤ ᱫᱷᱟᱣ, ᱤᱧ ᱫᱚ ᱵᱟᱹᱧ ᱦᱮᱡᱼᱟ᱾ ᱟᱫᱚ ᱢᱤᱫ ᱫᱷᱟᱣ ᱩᱲᱜᱩ ᱯᱩᱲᱜᱩ ᱦᱮᱡ ᱫᱚᱧ ᱦᱮᱡ ᱞᱮᱱᱟ᱾ ᱟᱫᱚ ᱚᱱᱟ ᱫᱚ ᱩᱱ ᱫᱚ ᱰᱤᱴᱮᱞᱥ ᱵᱟᱝ ᱧᱟᱯᱟᱢ ᱦᱩᱭ ᱠᱟᱱᱟ᱾ ᱟᱢ ᱡᱮ ᱱᱚᱜᱼᱚᱭ, ᱢᱤᱫᱴᱟᱝ ᱠᱟᱛᱷᱟᱧ ᱠᱩᱞᱤ ᱛᱚᱨᱟ ᱞᱮᱢ ᱜᱮ, ᱫᱤᱥᱚᱢ ᱦᱚᱲ ᱠᱚ ᱧᱮᱞ ᱢᱮᱭᱟ ᱛᱮᱦᱮᱧ ᱥᱟᱶᱛᱟ ᱮᱵᱷᱮᱱ ᱛᱟᱞᱟᱛᱮ᱾ ᱥᱟᱶᱛᱟ ᱮᱵᱷᱮᱱ ᱢᱟᱛᱚ ᱟᱹᱰᱤ ᱩᱫᱽᱜᱟᱹᱣ ᱨᱮᱱᱟᱜ ᱠᱟᱹᱢᱤ ᱠᱟᱹᱢᱤᱭᱮᱫᱟᱭ᱾ ᱛᱮᱦᱮᱧ ᱦᱚᱲ ᱟᱢᱮᱢ ᱟᱹᱰᱤᱢ ᱱᱟᱯᱟᱭᱮᱫ ᱠᱚᱣᱟ᱾ ᱱᱚᱜᱼᱚ ᱱᱟ ᱠᱟᱹᱢᱤ ᱫᱚ ᱟᱢᱟᱜ ᱛᱤᱱᱟᱹᱜ ᱥᱮᱨᱢᱟ ᱢᱟᱲᱟᱝ ᱮᱢ ᱮᱦᱚᱵ ᱟᱠᱟᱫᱼᱟ? ᱯᱨᱚᱛᱷᱚᱢ ᱡᱚᱦᱟᱨ ᱜᱮ᱾ ᱱᱚᱣᱟ ᱠᱟᱹᱢᱤ ᱠᱟᱹᱨᱤᱵ ᱠᱟᱹᱨᱤᱵ ᱵᱟᱝ ᱵᱮᱥᱤ ᱠᱷᱟᱱ ᱫᱚ 20 ᱠᱷᱚᱱᱟᱜ 25 ᱵᱚᱪᱷᱚᱨ ᱫᱚ ᱦᱩᱭᱩᱜ ᱠᱟᱱᱟ᱾ 20 ᱠᱷᱚᱱᱟᱜ 25᱾ ᱦᱳᱭ᱾ ᱱᱚᱜᱼᱚᱭ ᱟᱨ ᱢᱤᱫᱴᱟᱝ ᱧᱮᱞᱚᱜ ᱠᱟᱱᱟ, ᱟᱵᱚᱱᱟᱜ ᱡᱟᱦᱟᱸ ᱡᱚᱞ ᱠᱚ ᱞᱟᱹᱭᱟ, ᱢᱮᱱᱫᱚ ᱨᱟᱪᱟ ᱥᱮᱫ᱾ ᱦᱳᱭ᱾ ᱚᱱᱟ ᱧᱮᱞ ᱠᱟᱛᱮ ᱱᱚᱜᱼᱚᱭ ᱡᱮ ᱢᱤᱫᱴᱟᱝ ᱨᱟᱱ ᱢᱩᱨᱜᱟᱹᱱ ᱮᱢ ᱮᱢᱚᱜ ᱠᱟᱱᱟ, ᱱᱚᱣᱟ ᱨᱮᱫᱚ ᱟᱢᱟᱜ ᱠᱷᱟᱹᱞᱤ ᱢᱟᱱᱮ ᱟᱭ ᱩᱢᱟᱹᱱ ᱜᱮ ᱢᱮᱱᱟᱜᱼᱟ, ᱥᱮ ᱱᱚᱝᱠᱟᱱ ᱵᱚᱸᱜᱟ ᱫᱟᱲᱮ, ᱥᱮ ᱱᱚᱝᱠᱟᱱᱟᱜ ᱠᱩᱠᱢᱩ ᱨᱚᱠᱚᱢ ᱚᱱᱠᱟᱱᱟᱜ ᱢᱚᱱᱛᱨᱚ ᱴᱚᱱᱛᱨᱚ ᱢᱮᱱᱟᱜ ᱛᱟᱢᱟ? ᱥᱟᱶ ᱥᱟᱶᱛᱮ ᱟᱵᱚᱣᱟᱜ ᱡᱚᱛᱚ ᱜᱮ ᱦᱮᱱᱟᱜ ᱟᱱᱟᱝ, ᱥᱮᱫᱟᱭ ᱠᱷᱚᱱᱟᱜ ᱜᱮ ᱱᱚᱣᱟ ᱠᱟᱹᱢᱤ ᱦᱚᱨᱟ ᱟᱵᱚᱣᱟᱜ ᱫᱚ ᱡᱩᱜᱽ ᱡᱩᱜᱽ ᱠᱷᱚᱱ ᱢᱮᱱᱟᱜ ᱛᱟᱵᱚᱱᱟ᱾ ᱯᱟᱹᱦᱤᱞ ᱫᱚ ᱦᱟᱲᱟᱢᱵᱟ ᱨᱮᱱ ᱟᱡ ᱵᱟᱵᱟ ᱩᱱᱤ ᱠᱟᱹᱢᱤᱭᱮᱫ ᱛᱟᱦᱮᱱᱟ, ᱩᱱᱤ ᱦᱚᱸ ᱢᱚᱴᱟᱢᱩᱴᱤ ᱩᱱᱤ ᱟᱹᱰᱤ ᱵᱚᱪᱷᱚᱨᱮ ᱛᱟᱦᱮᱸ ᱠᱟᱱᱟ᱾ ᱦᱮᱸ, 100 ᱠᱷᱚᱱ ᱟᱹᱰᱤ ᱞᱟᱦᱟᱭ ᱯᱟᱨᱚᱢ ᱞᱮᱱᱟ᱾ ᱛᱟᱯᱚᱨᱮ ᱩᱱᱤ ᱡᱚᱠᱷᱚᱱᱮ ᱜᱚᱛᱚᱭᱮᱱᱟ, ᱦᱟᱲᱟᱢᱵᱟ ᱟᱡ ᱦᱚᱸᱭ ᱛᱟᱦᱮᱸ ᱠᱟᱱᱟ, ᱩᱱᱤ ᱦᱚᱸ ᱟᱹᱰᱤ ᱵᱚᱪᱷᱚᱨᱮ ᱠᱟᱹᱢᱤ ᱞᱮᱫᱟ᱾ ᱟᱫᱚ ᱟᱵᱚ ᱚᱱᱟ ᱡᱩᱜᱽ ᱡᱩᱜᱽ ᱠᱷᱚᱱ ᱢᱮᱱᱟᱜᱼᱟ, ᱵᱟᱵᱟ ᱦᱚᱸᱭ ᱛᱟᱦᱮᱸ ᱠᱟᱱᱟ, ᱵᱟᱵᱟ ᱦᱚᱸ ᱟᱹᱰᱤ ᱵᱚᱪᱷᱚᱨᱮ ᱠᱟᱹᱢᱤ ᱞᱮᱫᱟ᱾ ᱟᱫᱚ ᱩᱱᱠᱩ ᱵᱟᱹᱭ ᱵᱟᱹᱭ ᱛᱮᱠᱚ ᱵᱚᱸᱜᱟ ᱛᱟᱞᱟ ᱤᱫᱤᱭᱮᱱ ᱠᱷᱟᱱ ᱵᱟᱹᱭ ᱵᱟᱹᱭ ᱛᱮ ᱱᱚᱝᱠᱟᱱ ᱦᱚᱲ ᱴᱷᱮᱱ ᱢᱟᱱᱮ ᱞᱟᱹᱭ ᱜᱟᱱᱚᱜᱼᱟ, ᱟᱵᱚᱣᱟᱜ ᱫᱚ ᱱᱚᱣᱟ ᱫᱚ ᱯᱚᱨᱚᱢᱯᱚᱨᱟ ᱟᱵᱚᱣᱟᱜ ᱫᱚ ᱯᱚᱨᱚᱢᱯᱚᱨᱟ ᱠᱟᱱ ᱜᱮᱭᱟ, ᱟᱵᱚᱣᱟᱜ ᱫᱚ ᱱᱚᱣᱟ ᱯᱚᱨᱚᱢᱯᱚᱨᱟ ᱜᱮ ᱢᱮᱱᱟᱜ ᱫᱚ ᱢᱮᱱᱟᱜ ᱟᱱᱟᱝ᱾ ᱮᱢᱚᱱ ᱵᱷᱟᱵᱮ ᱞᱮ ᱠᱞᱳᱡᱽ ᱟᱠᱟᱱᱟ, ᱮᱠᱫᱚᱢ ᱱᱤᱡᱮᱨ ᱫᱟᱫᱟ ᱞᱮᱠᱟ ᱱᱤᱛᱚᱜ ᱢᱚᱱᱮᱭ ᱠᱟᱱᱟ ᱞᱤᱧ᱾ ᱮᱠᱫᱚᱢ, ᱮᱠᱫᱚᱢ᱾ ᱟᱫᱚ ᱠᱟᱹᱴᱤᱡ ᱱᱚᱣᱟᱧ ᱠᱩᱞᱤ ᱧᱚᱜ ᱢᱮ ᱛᱟᱵᱚᱱᱟ, ᱢᱟᱱᱮ ᱫᱮᱥ ᱫᱤᱥᱚᱢ ᱠᱷᱚᱱ ᱚᱠᱟ ᱚᱠᱟ ᱴᱚᱴᱷᱟ ᱠᱷᱚᱱ ᱢᱚᱴᱟᱢᱩᱴᱤ ᱠᱚ ᱥᱮᱴᱮᱨᱟᱢ ᱠᱟᱱᱟ ᱱᱚᱣᱟ ᱠᱚ ᱫᱩᱠ ᱥᱩᱠ ᱤᱫᱤ ᱠᱟᱛᱮ? ᱱᱤᱛᱚᱜ ᱵᱚᱨᱛᱚᱢᱟᱱ ᱫᱚ ᱨᱩᱜᱤ ᱫᱚ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱤᱡᱩᱜ ᱠᱟᱱᱟ᱾ ᱫᱤᱞᱞᱤ ᱠᱷᱚᱱ ᱠᱚ ᱦᱮᱡ ᱠᱟᱱᱟ, ᱵᱳᱢᱵᱟᱭ ᱠᱷᱚᱱ, ᱪᱮᱱᱱᱟᱭ ᱠᱷᱚᱱ, ᱦᱮᱸ, ᱵᱷᱮᱞᱳᱨ ᱠᱷᱚᱱ, ᱠᱚᱴᱚᱠ ᱠᱷᱚᱱ, ᱩᱛᱛᱚᱨ ᱯᱨᱚᱫᱮᱥ ᱠᱷᱚᱱ, ᱵᱟᱝᱞᱟᱫᱮᱥ ᱠᱷᱚᱱ, ᱵᱮᱝᱜᱟᱞᱳᱨ ᱠᱷᱚᱱ, ᱪᱟᱨᱚ ᱫᱷᱟᱨᱮ ᱠᱷᱚᱱ ᱠᱚ ᱦᱮᱡ ᱟᱠᱟᱱᱟ᱾ ᱛᱚᱵᱮ ᱱᱚᱝᱠᱟ ᱞᱟᱹᱭ ᱛᱮᱫᱚ ᱧᱩᱛᱩᱢ ᱵᱟᱹᱧ ᱞᱟᱹᱭ ᱫᱟᱲᱮᱭᱟᱜᱼᱟ, ᱠᱷᱟᱛᱟ ᱧᱮᱞ ᱦᱩᱭᱩᱜᱼᱟ ᱛᱟᱦᱚᱞᱮ᱾ ᱢᱟᱱᱮ ᱟᱵᱚᱣᱟᱜ ᱠᱟᱱᱴᱨᱤ ᱵᱟᱨᱦᱮ ᱠᱷᱚᱱ ᱦᱚᱸᱠᱚ ᱦᱤᱡᱩᱜ ᱠᱟᱱᱟ? ᱮᱠᱫᱚᱢ, ᱟᱵᱚᱣᱟᱜ ᱠᱟᱱᱴᱨᱤ ᱵᱟᱨᱦᱮ ᱠᱷᱚᱱ ᱠᱚ ᱦᱤᱡᱩᱜ ᱠᱟᱱᱟ᱾ ᱟᱪᱪᱷᱟ, ᱟᱪᱪᱷᱟ᱾ ᱟᱨ ᱟᱵᱚ ᱫᱚ ᱱᱚᱰᱮ ᱫᱚ ᱡᱟᱦᱟᱸ ᱵᱚᱱ ᱧᱮᱞ ᱠᱚᱣᱟ, ᱟᱵᱚ ᱫᱚ ᱯᱷᱤ ᱫᱚ ᱵᱟᱝ, ᱛᱤᱥ ᱦᱚᱸ ᱟᱵᱚᱣᱟᱜ ᱫᱚ ᱯᱷᱤ ᱵᱟᱹᱱᱩᱜ ᱟᱱᱟᱝ᱾ ᱟᱵᱚ ᱫᱚ ᱚᱱᱟ ᱚᱞ ᱜᱮ ᱢᱮᱱᱟᱜᱼᱟ, ᱢᱟᱨᱟᱝ ᱵᱩᱨᱩ ᱟᱭᱩᱨᱵᱮᱫᱤᱠ ᱥᱮᱵᱟ ᱥᱚᱫᱚᱱ᱾ ᱚᱱᱟ ᱥᱟᱦᱟᱡᱽᱡᱚ ᱪᱤᱠᱤᱛᱥᱟ ᱜᱮ ᱟᱵᱚᱣᱟᱜ ᱫᱚ ᱥᱟᱨᱟ ᱡᱤᱵᱚᱱ᱾ ᱦᱮᱸ, ᱱᱚᱣᱟ ᱜᱮ ᱫᱤᱥᱚᱢ ᱦᱚᱲ ᱡᱟᱦᱟᱸᱭ ᱥᱟᱶᱛᱟ ᱮᱵᱷᱮᱱ ᱛᱟᱞᱟ ᱛᱮᱯᱮ ᱧᱮᱞᱮᱫ ᱛᱟᱵᱚᱱᱟ, ᱛᱮᱦᱮᱧ ᱫᱚ ᱯᱚᱫᱚᱞᱟᱞ ᱜᱚᱢᱠᱮᱭᱟᱜ ᱡᱟᱦᱟᱸ ᱢᱟᱨᱟᱝ ᱵᱩᱨᱩ ᱥᱮᱵᱟ ᱥᱚᱫᱚᱱ ᱮ ᱧᱩᱛᱩᱢ ᱠᱟᱣᱫᱟ, ᱱᱚᱰᱮ ᱯᱩᱥᱴᱟᱹ ᱯᱩᱥᱴᱤ ᱟᱹᱰᱤ ᱢᱟᱲᱟᱝ ᱠᱷᱚᱱ ᱜᱮ ᱱᱚᱣᱟ ᱫᱚ ᱟᱹᱰᱤ ᱦᱚᱲ ᱠᱚ ᱵᱟᱰᱟᱭᱟ, 1 ᱴᱟᱠᱟ ᱦᱚᱸ ᱵᱟᱭ ᱞᱟᱜᱟᱜᱼᱟ᱾ ᱠᱷᱟᱹᱞᱤ ᱱᱚᱣᱟ ᱫᱚ ᱪᱮᱫ ᱞᱮᱠᱟ, ᱢᱟᱱᱮ ᱯᱷᱨᱤ ᱛᱮᱜᱮ? ᱛᱚᱵᱮ ᱱᱚᱣᱟ ᱫᱚ ᱮᱠᱫᱚᱢ ᱯᱷᱨᱤ, ᱡᱟᱦᱟᱸ ᱛᱤᱱᱟᱹᱜ ᱟᱭᱟᱜ ᱢᱚᱱᱮ ᱠᱩᱥᱤ ᱮᱢᱚᱜᱼᱟ, ᱵᱷᱟᱞᱤ ᱠᱟᱛᱷᱟ᱾ ᱟᱢᱟᱜ ᱡᱟᱦᱟᱸ ᱡᱩᱫᱤ ᱟᱨ ᱵᱟᱭ ᱮᱢᱚᱜᱼᱟ, ᱛᱚ ᱵᱷᱟᱞᱤ ᱠᱟᱛᱷᱟ᱾ ᱛᱟᱦᱞᱮ ᱜᱟᱱᱚᱜᱼᱟ᱾ ᱛᱚᱵᱮ ᱦᱟᱹᱯᱤ ᱦᱟᱹᱯᱤ ᱛᱮ ᱨᱟᱱ ᱟᱹᱛᱠᱤᱨ ᱠᱟᱛᱮ ᱤᱫᱤ ᱵᱟᱭ ᱜᱟᱱᱚᱜᱼᱟ᱾ ᱮᱠᱫᱚᱢ, ᱮᱠᱫᱚᱢ᱾ ᱱᱚᱣᱟ ᱫᱚ ᱞᱟᱹᱭ ᱠᱟᱛᱮ ᱜᱮ᱾ ᱦᱮᱸ᱾ ᱟᱪᱪᱷᱟ ᱜᱚᱢᱠᱮ, ᱟᱫᱚ ᱢᱚᱴᱟᱢᱩᱴᱤ ᱫᱤᱥᱚᱢ ᱦᱚᱲ ᱠᱚ ᱵᱟᱲᱟᱭ ᱧᱚᱜ ᱠᱟᱜᱼᱟ, ᱢᱟᱱᱮ ᱪᱮᱫ ᱪᱮᱫ ᱟᱡᱟᱨ ᱟᱛᱮ ᱱᱚᱰᱮ ᱠᱚ ᱥᱮᱴᱮᱨ ᱞᱮᱱᱠᱷᱟᱱ ᱟᱠᱚ ᱠᱚ ᱵᱮᱥ ᱫᱟᱲᱮᱭᱟᱜᱼᱟ? ᱱᱤᱛᱚᱜ ᱫᱚ ᱡᱚᱛᱚ ᱨᱚᱠᱚᱢᱟᱜ ᱟᱡᱟᱨ ᱜᱮᱠᱚ ᱵᱮᱥ ᱫᱚᱠᱚ ᱵᱮᱥ ᱟᱠᱟᱱᱟ᱾ ᱡᱟᱦᱟᱸᱭ ᱠᱚ ᱵᱮᱥ ᱟᱠᱟᱱᱟ ᱩᱱᱠᱩ ᱫᱚ ᱱᱤᱛᱚᱜ ᱵᱟᱵᱚᱱ ᱧᱟᱢᱮᱫ ᱠᱚᱣᱟ, ᱪᱟᱞᱟᱣ ᱟᱠᱟᱱᱟ ᱠᱚ ᱡᱮ ᱡᱟᱨ ᱚᱲᱟᱜ ᱥᱮᱱ᱾ ᱥᱚᱢᱚᱭ ᱛᱟᱦᱮᱱ ᱠᱷᱟᱱ ᱦᱚᱭᱛᱳ ᱩᱱᱠᱩ ᱵᱚᱱ ᱠᱩᱠᱞᱤ ᱵᱚᱱ ᱫᱚᱦᱚ ᱠᱮᱭᱟ᱾ ᱟᱫᱚ ᱫᱚᱢᱮ ᱛᱚ ᱚᱱᱟ ᱠᱚᱫᱚ ᱵᱟᱹᱧ ᱞᱟᱹᱭ ᱫᱟᱲᱮᱭᱟᱜᱼᱟ, ᱱᱚᱣᱟ ᱫᱚ ᱟᱵᱚ ᱫᱚ ᱪᱮᱥᱴᱟ ᱫᱩᱜ ᱨᱮᱜᱮ ᱵᱚᱱ ᱛᱟᱦᱮᱱᱟ᱾ ᱢᱟᱱᱮ ᱪᱮᱫ ᱪᱮᱫ ᱠᱚᱢ ᱨᱟᱱ ᱠᱚᱣᱟ, ᱪᱮᱫ ᱠᱚᱫᱚ ᱵᱟᱢ ᱨᱟᱱ ᱠᱚᱣᱟ? ᱨᱟᱱ ᱫᱚ ᱡᱚᱛᱚ ᱨᱚᱠᱚᱢ ᱜᱮᱵᱚᱱ ᱨᱟᱱᱮᱫ ᱠᱚᱣᱟ᱾ ᱟᱪᱪᱷᱟ, ᱟᱪᱪᱷᱟ᱾ ᱟᱵᱚ ᱫᱚ ᱵᱤᱧ ᱜᱮᱨ, ᱥᱮᱛᱟ ᱜᱮᱨ ᱟᱨ ᱜᱚᱡ ᱦᱚᱲ ᱵᱟᱫ ᱠᱟᱛᱮ ᱫᱚ ᱡᱚᱛᱚ ᱜᱮᱵᱚᱱ ᱨᱟᱱ ᱠᱚᱣᱟ᱾ ᱮᱠᱫᱚᱢ, ᱮᱠᱫᱚᱢ᱾ ᱟᱨ ᱰᱟᱹᱱ ᱵᱷᱩᱛ ᱫᱚ ᱵᱟᱵᱚᱱ ᱥᱟᱵ ᱠᱚᱣᱟ ᱟᱵᱚ ᱫᱚ, ᱚᱱᱟ ᱫᱚ ᱵᱟᱵᱚᱱ ᱫᱟᱲᱮᱭᱟᱜᱼᱟ᱾ ᱢᱟᱱᱮ ᱚᱲᱟᱜ ᱛᱚᱞ, ᱰᱟᱹᱱ ᱵᱷᱩᱛ, ᱚᱱᱟ ᱠᱚᱫᱚ ᱵᱟᱝ, ᱚᱱᱟ ᱠᱚᱫᱚ ᱵᱟᱵᱚᱱ ᱫᱟᱲᱮᱭᱟᱜᱼᱟ᱾ ᱡᱷᱟᱲᱜᱨᱟᱢ ᱥᱮᱫ ᱠᱷᱚᱱ, ᱱᱚᱛᱮ ᱟᱨᱦᱚᱸ ᱨᱚᱜᱷᱩᱱᱟᱛᱷᱯᱩᱨ ᱥᱮᱫ ᱠᱷᱚᱱ ᱚᱠᱟ ᱴᱷᱮᱱ ᱦᱮᱡ ᱠᱟᱛᱮ ᱟᱢ ᱠᱚ ᱯᱟᱸᱡᱟ ᱧᱟᱢ ᱫᱟᱲᱮᱭᱟᱢᱟ ᱱᱚᱣᱟ ᱴᱷᱤᱠᱟᱹᱱᱟ ᱵᱩᱴᱟᱹ? ᱟᱵᱚ ᱱᱚᱰᱮ ᱫᱚ ᱡᱟᱦᱟᱸ ᱥᱮᱫ ᱠᱷᱚᱱ ᱜᱮᱠᱚ ᱦᱤᱡᱩᱜ, ᱯᱩᱵ ᱠᱷᱚᱱ, ᱯᱚᱪᱷᱤᱢ ᱠᱷᱚᱱ, ᱩᱛᱛᱚᱨ ᱠᱷᱚᱱ, ᱫᱚᱠᱠᱷᱤᱱ ᱠᱷᱚᱱ, ᱡᱟᱦᱟᱸ ᱥᱮᱱ ᱜᱮᱠᱚ ᱦᱤᱡᱩᱜ, ᱵᱟᱱᱫᱷᱣᱟᱱ ᱵᱟᱥ ᱥᱴᱮᱱᱰ ᱥᱮᱴᱮᱨ ᱞᱮᱱᱠᱷᱟᱱ ᱜᱮ ᱚᱸᱰᱮ ᱡᱮ ᱠᱳᱱᱳ ᱦᱚᱲ ᱠᱚ ᱠᱩᱞᱤ ᱫᱟᱲᱮᱭᱟᱠᱚᱣᱟ, ᱵᱟᱱᱫᱷᱣᱟᱱ ᱵᱟᱥ ᱥᱴᱮᱱᱰ ᱨᱮ ᱡᱮ ᱵᱟᱥᱟ ᱵᱩᱨᱩᱧ ᱪᱟᱞᱟᱜᱼᱟ ᱟᱭᱩᱨᱵᱮᱫᱤᱠ ᱰᱟᱠᱛᱟᱨ ᱴᱷᱮᱱ᱾ ᱮᱠᱟᱞ, ᱮᱠᱟᱞ᱾ ᱧᱩᱛᱩᱢ ᱦᱚᱸ ᱵᱟᱝ ᱞᱟᱹᱞᱟᱹᱭ ᱦᱩᱭᱩᱜᱼᱟ, ᱥᱩᱫᱷᱩ ᱚᱱᱟ ᱞᱟᱹᱭ ᱞᱮᱠᱷᱟᱱ ᱚᱸᱰᱮ ᱮᱠᱫᱚᱢ ᱠᱚ ᱩᱱᱠᱩ ᱟᱹᱜᱩ ᱦᱚᱴᱚ ᱠᱟᱵᱚᱱᱟ ᱠᱚ᱾ ᱟᱨ ᱢᱤᱫᱴᱮᱱ ᱫᱤᱥᱚᱢ ᱦᱚᱲ, ᱡᱚᱛᱚ ᱦᱚᱲ ᱜᱮ ᱥᱢᱟᱨᱴ ᱡᱩᱜᱽ ᱦᱩᱭ ᱟᱠᱟᱱᱟ᱾ ᱟᱨ ᱱᱚᱣᱟ ᱴᱮᱠᱱᱳᱞᱚᱡᱤ ᱨᱮᱱᱟᱜ ᱡᱟᱢᱟᱱᱟ ᱨᱮ ᱡᱟᱦᱟᱸ ᱡᱩᱫᱤ ᱵᱚᱱ ᱥᱟᱨᱪᱟ ᱜᱩᱜᱩᱞ ᱢᱮᱯ ᱨᱮ ᱡᱮ ᱢᱟᱨᱟᱝ ᱵᱩᱨᱩ ᱥᱮᱵᱟᱥᱨᱚᱢ, ᱪᱮᱫ ᱠᱟᱱᱟ? ᱢᱟᱨᱟᱝ ᱵᱩᱨᱩ ᱟᱭᱩᱨᱵᱮᱫᱤᱠ ᱥᱮᱵᱟᱥᱨᱚᱢ᱾ ᱦᱳᱭ, ᱵᱟᱥᱟ ᱵᱩᱨᱩ ᱢᱟᱨᱟᱝ ᱵᱩᱨᱩ ᱟᱭᱩᱨᱵᱮᱫᱤᱠ ᱥᱮᱵᱟᱥᱨᱚᱢ ᱵᱚᱱ ᱥᱟᱨᱪ ᱞᱮᱠᱷᱟᱱ ᱚᱴᱳᱢᱮᱴᱤᱠ ᱜᱩᱜᱩᱞ ᱨᱮᱵᱚᱱ ᱧᱟᱢᱟ᱾ ᱯᱩᱨᱟᱹ ᱟᱭᱟᱜ ᱡᱟᱦᱟᱸ ᱪᱷᱟᱴᱠᱟ ᱫᱩᱣᱟᱹᱨ ᱦᱟᱹᱵᱤᱡ ᱟᱵᱚᱭ ᱥᱮᱴᱮᱨ ᱵᱚᱱᱟ ᱜᱩᱜᱩᱞ ᱨᱮᱱᱟᱜ ᱢᱮᱯ᱾ ᱥᱟᱹᱨᱤᱜᱮ ᱟᱹᱰᱤ ᱢᱟᱨᱟᱝ ᱱᱟᱯᱟᱭ ᱵᱮᱵᱚᱥᱛᱷᱟᱭ ᱠᱚᱨᱟᱣ ᱟᱠᱟᱫᱼᱟ ᱫᱤᱥᱚᱢ ᱦᱚᱲ ᱞᱟᱹᱜᱤᱫ᱾ ᱫᱟᱫᱟ, ᱟᱹᱰᱤ ᱟᱭᱢᱟ ᱥᱟᱨᱦᱟᱣ᱾ ᱱᱚᱝᱠᱟ ᱜᱮ ᱟᱵᱚᱱᱟᱜ ᱥᱟᱱᱛᱟᱲ ᱥᱟᱶᱛᱟ ᱨᱮᱱ ᱢᱟᱹᱱᱢᱤ ᱠᱚ ᱥᱟᱶᱛᱮ ᱫᱤᱥᱚᱢ ᱫᱩᱱᱤᱭᱟᱹ ᱨᱮᱱ ᱢᱟᱹᱱᱢᱤ ᱱᱚᱝᱠᱟ ᱟᱢᱟᱜ ᱡᱟᱦᱟᱸ ᱩᱰᱤᱡ ᱟᱹᱭ ᱩᱢᱟᱹᱱ ᱛᱮ ᱱᱚᱝᱠᱟᱱ ᱡᱤᱭᱚᱱᱮᱢ ᱠᱷᱚᱡᱟ ᱟᱠᱚᱣᱟ, ᱢᱮᱱᱫᱚ ᱰᱟᱠᱛᱟᱨ ᱤᱧᱡᱤᱱᱤᱭᱟᱨ ᱠᱚ ᱡᱮᱢᱚᱱ ᱤᱧᱡᱤᱱ ᱠᱚ ᱵᱮᱨᱮᱫ ᱨᱩᱣᱟᱹᱲᱟ, ᱰᱟᱠᱛᱟᱨ ᱡᱤᱣᱤ ᱠᱚ ᱵᱟᱧᱪᱟᱣ ᱨᱩᱣᱟᱹᱲᱟ, ᱥᱟᱶᱛᱮ ᱟᱢ ᱦᱚᱸ ᱢᱤᱫᱴᱟᱝ ᱚᱱᱠᱟᱱ ᱦᱚᱲ ᱜᱮ ᱠᱟᱱᱟᱢ ᱡᱟᱦᱟᱸᱭ ᱫᱚ ᱡᱤᱣᱤᱢ ᱠᱷᱚᱡᱟᱣ ᱠᱟᱱᱟ, ᱡᱟᱦᱟᱸᱭᱟᱜ ᱫᱚ ᱠᱮᱱᱥᱟᱨ, ᱡᱟᱦᱟᱸᱭᱟᱜ ᱫᱚ ᱥᱩᱜᱟᱨ, ᱡᱟᱦᱟᱸᱭ ᱫᱚ ᱠᱤᱰᱱᱤ, ᱱᱚᱝᱠᱟᱱ ᱟᱹᱰᱤ ᱡᱚᱴᱤᱞ ᱡᱚᱴᱤᱞ ᱵᱮᱢᱟᱨ ᱱᱟᱯᱟᱭᱚᱜ ᱠᱟᱱᱟ ᱠᱚ᱾ ᱟᱨ ᱥᱟᱹᱨᱤᱜᱮ ᱥᱟᱶᱛᱟ ᱮᱵᱷᱮᱱ ᱦᱚᱸ ᱢᱮᱫ ᱮ ᱰᱷᱟᱝ ᱟᱠᱟᱫᱼᱟ, ᱱᱚᱰᱮ ᱥᱮᱴᱮᱨ ᱵᱟᱲᱟ ᱟᱠᱟᱱᱟᱭ, ᱡᱟᱦᱟᱸ ᱫᱚ ᱮᱢᱵᱩᱞᱮᱱᱥ, ᱡᱟᱦᱟᱸ ᱫᱚ ᱦᱚᱥᱯᱤᱴᱟᱞ ᱵᱮᱵᱚᱦᱟᱨᱟ, ᱥᱚᱨᱠᱟᱨᱤ ᱜᱚᱵᱷᱚᱨᱱᱢᱮᱱᱴ ᱡᱟᱦᱟᱸ ᱠᱚᱨᱮ ᱦᱟᱥᱯᱟᱛᱟᱞ ᱢᱮᱱᱟᱜᱼᱟ, ᱚᱱᱟ ᱮᱢᱵᱩᱞᱮᱱᱥ ᱛᱮ ᱱᱚᱰᱮ ᱯᱮᱥᱮᱱᱴ ᱠᱚ ᱦᱤᱡᱩᱜᱼᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱫᱚ ᱱᱚᱰᱮ ᱯᱷᱨᱤ ᱚᱯᱷ ᱠᱚᱥᱴ ᱱᱚᱰᱮ ᱟᱵᱚ ᱱᱤᱡᱮᱨ ᱚᱲᱟᱜ ᱞᱮᱠᱟ ᱦᱮᱡ ᱠᱟᱛᱮᱫ ᱟᱵᱚ ᱵᱚᱱ ᱧᱮᱞ ᱦᱚᱪᱚ ᱫᱟᱲᱮᱭᱟᱜ ᱠᱟᱱᱟ, ᱢᱟᱱᱮ ᱠᱩᱞᱤ ᱵᱩᱡᱽ ᱫᱟᱲᱮᱭᱟᱜᱼᱟ ᱵᱚᱱ᱾ ᱟᱨ ᱠᱳᱱᱳ ᱱᱚᱰᱮ ᱪᱮᱫ ᱴᱟᱠᱟ ᱯᱚᱭᱥᱟ ᱠᱚᱦᱚᱸ ᱵᱟᱭ ᱞᱟᱹᱠᱛᱤᱜ ᱠᱟᱱᱟ᱾ ᱚᱱᱛᱚᱨ ᱡᱟᱯᱟᱜ ᱠᱷᱚᱱ ᱟᱢ ᱡᱟᱦᱟᱸᱭ ᱱᱤᱡᱮᱨ ᱚᱱᱛᱚᱨ ᱠᱷᱚᱱ ᱫᱩᱞᱟᱹᱲᱟᱜᱼᱟ ᱡᱮ ᱵᱟᱝ ᱤᱧᱟᱹᱜ ᱡᱤᱭᱚᱱ ᱞᱟᱹᱜᱤᱫ ᱱᱤᱱᱟᱹᱜ ᱜᱟᱱ ᱴᱩᱠᱩᱭ ᱠᱟᱹᱢᱤ ᱠᱮᱜᱼᱟ ᱜᱚᱢᱠᱮ, ᱤᱧᱟᱹᱜ ᱢᱚᱱᱮᱛᱮ ᱱᱚᱣᱟᱧ ᱮᱢ ᱞᱮᱜᱮ ᱚᱱᱟ ᱴᱟᱠᱟ ᱜᱮ, ᱵᱟᱠᱷᱟᱱ ᱟᱡ ᱪᱮᱫ ᱦᱚᱸ ᱵᱟᱭ ᱢᱮᱛᱟ ᱠᱚᱣᱟ᱾ ᱱᱚᱣᱟ ᱟᱭᱢᱟ ᱥᱟᱨᱦᱟᱣ ᱨᱮᱱᱟᱜ ᱠᱟᱛᱷᱟ ᱠᱟᱱᱟ᱾ ᱟᱹᱰᱤ ᱟᱭᱢᱟ ᱥᱟᱨᱦᱟᱣ᱾ ᱢᱟᱨᱟᱝ ᱵᱩᱨᱩ ᱥᱮᱵᱟ ᱥᱚᱫᱚᱱ ᱱᱚᱝᱠᱟ ᱡᱟᱭᱡᱩᱜᱽ ᱡᱤᱭᱟᱹᱲ ᱛᱟᱦᱮᱱ ᱢᱟ, ᱥᱟᱱᱛᱟᱲ ᱥᱟᱶᱛᱟ ᱟᱵᱚᱣᱟᱜ ᱱᱚᱣᱟ ᱢᱤᱫᱴᱮᱱ ᱢᱮᱱᱟᱜᱼᱟ, ᱡᱩᱫᱤ ᱟᱵᱚ ᱫᱚᱵᱚᱱ ᱧᱮᱞ ᱛᱟᱠᱚᱣᱟ ᱰᱟᱠᱛᱟᱨ ᱞᱟᱭᱤᱱ ᱛᱮ ᱩᱱᱤ ᱴᱨᱤᱴᱢᱮᱱᱴ ᱟᱠᱟᱱᱟ ᱥᱮ ᱵᱟᱝ, ᱨᱩᱜᱤ ᱪᱤᱠᱤᱛᱥᱟ ᱟᱠᱟᱱᱟᱭ ᱥᱮ ᱵᱟᱝ, ᱡᱩᱫᱤ ᱵᱟᱭ ᱪᱤᱠᱤᱛᱥᱟ ᱟᱠᱟᱱᱟ ᱛᱟᱦᱚᱞᱮ ᱩᱱᱤ ᱟᱵᱚ ᱚᱛᱤ ᱥᱚᱛᱛᱚᱨ ᱢᱟᱱᱮ ᱠᱷᱩᱵ ᱛᱟᱲᱟᱛᱟᱲᱤ ᱰᱟᱠᱛᱟᱨ ᱴᱷᱮᱱ ᱵᱚᱱ ᱵᱷᱮᱡᱟᱭᱮᱭᱟ᱾ ᱟᱢ ᱰᱟᱠᱛᱟᱨ ᱴᱷᱮᱱ ᱟᱜᱮ ᱨᱤᱯᱳᱨᱴ ᱢᱮ, ᱰᱟᱠᱛᱟᱨ ᱨᱤᱯᱳᱨᱴ ᱵᱚᱱ ᱧᱮᱞᱟ ᱮᱵᱚᱝ ᱰᱟᱠᱛᱟᱨ ᱴᱷᱮᱱ ᱧᱮᱞ ᱠᱟᱛᱮᱫ ᱟᱵᱚ ᱰᱟᱠᱛᱟᱨ ᱥᱚᱸᱜᱮ ᱥᱚᱸᱜᱮ ᱛᱮ ᱡᱩᱫᱤ ᱚᱱᱠᱟᱱ ᱟᱹᱰᱤ ᱵᱟᱹᱲᱤᱡ ᱠᱚ ᱛᱟᱦᱮᱱᱟ, ᱟᱵᱚ ᱥᱚᱸᱜᱮ ᱛᱮ ᱰᱟᱠᱛᱟᱨ ᱴᱷᱮᱱ ᱵᱚᱱ ᱵᱷᱮᱡᱟ ᱠᱚᱣᱟ᱾ ᱟᱵᱚ ᱫᱚ ᱰᱟᱠᱛᱟᱨ ᱥᱟᱶᱛᱮ ᱫᱚ ᱡᱳᱜᱟᱡᱳᱜᱽ ᱫᱚ ᱯᱩᱨᱟᱹ ᱜᱮ ᱫᱚᱦᱚᱭ ᱞᱟᱜᱟᱣ ᱵᱚᱱᱟ᱾ ᱮᱠᱫᱚᱢ, ᱮᱠᱫᱚᱢ᱾ ᱟᱵᱚ ᱫᱚ ᱵᱚᱸᱜᱟ ᱵᱩᱨᱩ ᱥᱮᱫ ᱫᱚ ᱵᱟᱝ, ᱰᱟᱹᱱ ᱵᱷᱩᱛ ᱥᱮᱫ ᱫᱚ ᱵᱟᱝ, ᱨᱩᱣᱟᱹ ᱦᱟᱹᱥᱩ ᱞᱮᱱᱠᱷᱟᱱ ᱰᱟᱠᱛᱟᱨ ᱴᱷᱮᱱ ᱵᱚᱱ ᱵᱷᱮᱡᱟ ᱠᱚᱣᱟ᱾ ᱮᱠᱫᱚᱢ᱾ ᱡᱮ ᱮᱠᱫᱚᱢ ᱱᱤᱛᱚᱜ ᱜᱮ ᱥᱚᱸᱜᱮ ᱥᱚᱝ ᱰᱟᱠᱛᱟᱨ ᱴᱷᱮᱱ ᱪᱟᱞᱟᱜ ᱢᱮ᱾ ᱛᱚ ᱥᱟᱱᱟᱢ ᱫᱤᱥᱚᱢ ᱦᱚᱲ ᱠᱚ, ᱛᱚ ᱛᱮᱦᱮᱧ ᱞᱮ ᱧᱟᱯᱟᱢᱮᱱ, ᱪᱟᱸᱫᱚ ᱵᱚᱸᱜᱟ ᱛᱷᱩᱢ ᱟᱥᱤᱥ ᱵᱚᱱ ᱢᱮᱱ ᱫᱟᱲᱮᱭᱟᱜᱼᱟ᱾ ᱱᱚᱰᱮ ᱟᱵᱚᱨᱮᱱ ᱫᱟᱫᱟ ᱯᱚᱫᱚᱞᱟᱞ ᱜᱚᱢᱠᱮ ᱢᱮᱱᱟᱭᱟ, ᱡᱟᱦᱟᱸᱭ ᱫᱚ ᱢᱟᱱᱮ ᱡᱤᱭᱚᱱ ᱚᱱᱠᱟᱱᱟᱜ ᱰᱟᱦᱟᱨ ᱟᱨᱚᱭ ᱵᱮᱱᱟᱣ ᱟᱠᱚ ᱠᱟᱱᱟ᱾ ᱢᱩᱪᱟᱹᱫ ᱡᱤᱭᱚᱱ ᱠᱷᱚᱡ ᱟᱨᱚ ᱱᱟᱯᱟᱭ ᱥᱩᱞᱩᱠ ᱨᱮ ᱛᱟᱦᱮᱱ ᱞᱟᱹᱜᱤᱫ ᱡᱟᱦᱟᱸ ᱱᱚᱰᱮ ᱢᱤᱫᱴᱮᱱ ᱠᱟᱹᱢᱤ ᱦᱚᱨᱟᱭ ᱟᱹᱲᱩ ᱟᱠᱟᱫᱼᱟ, ᱱᱚᱣᱟ ᱞᱟᱹᱜᱤᱫ ᱟᱭᱢᱟ ᱥᱟᱨᱦᱟᱣ᱾ ᱟᱨ ᱛᱮᱦᱮᱧ ᱡᱟᱦᱟᱸ ᱞᱮᱠᱟ ᱚᱱᱮᱧ ᱢᱮᱱ ᱠᱮᱫ, ᱪᱟᱸᱫᱚ ᱵᱚᱸᱜᱟ ᱛᱷᱩᱢ ᱟᱥᱤᱥ ᱱᱚᱰᱮ ᱴᱤᱵᱷᱤ ᱫᱤᱥᱚᱢ ᱫᱟᱫᱟ ᱦᱚᱸ ᱥᱮᱴᱮᱨ ᱟᱠᱟᱱᱟᱭ᱾ ᱟᱨ ᱵᱟᱱᱟ ᱦᱚᱲ ᱟᱹᱞᱤᱧ ᱱᱚᱰᱮ ᱵᱚᱭᱦᱟ ᱞᱮᱠᱟ ᱱᱚᱰᱮ ᱞᱤᱧ ᱥᱮᱴᱮᱨ ᱟᱠᱟᱱᱟ, ᱱᱩᱭ ᱦᱚᱸ ᱟᱹᱞᱤᱧ ᱨᱮᱱ ᱢᱟᱨᱟᱝ ᱫᱟᱫᱟ ᱞᱮᱠᱟ ᱩᱯᱨᱩᱢᱮ ᱮᱢᱟ ᱞᱤᱧᱟᱹ᱾ ᱚᱱᱟ ᱥᱟᱶᱛᱮ ᱥᱟᱹᱨᱤ ᱜᱮᱞᱤᱧ ᱩᱫᱩᱜ ᱟᱵᱚᱱᱟ, ᱱᱚᱰᱮ ᱢᱤᱫ ᱜᱤᱫᱤ ᱢᱮᱱᱟᱭ ᱛᱟᱵᱚᱱᱟ᱾ ᱩᱱᱤ ᱜᱤᱫᱤ ᱦᱚᱸ ᱱᱚᱰᱮᱭ ᱥᱮᱴᱮᱨ ᱟᱠᱟᱱᱟ, ᱠᱟᱹᱴᱤᱡ ᱩᱱᱤ ᱥᱟᱞᱟᱜ ᱦᱚᱸᱵᱚᱱ ᱧᱟᱯᱟᱢ ᱟᱵᱚᱱ᱾ ᱦᱳᱭ, ᱢᱟ ᱱᱤᱛ ᱫᱷᱟᱹᱵᱤᱡ ᱛᱮ ᱢᱟ ᱢᱤᱫ ᱫᱷᱟᱣ ᱡᱚᱦᱟᱨ᱾ ᱦᱳᱭ, ᱡᱚᱦᱟᱨ᱾ ᱱᱚᱝᱠᱟ ᱜᱮ ᱡᱚᱦᱟᱨ᱾ ᱮᱠᱫᱚᱢ ᱡᱚᱦᱟᱨ, ᱦᱳᱭ᱾ ᱫᱟᱫᱟ, ᱱᱟᱭ ᱵᱟᱲᱮ ᱱᱟᱯᱟᱭ ᱵᱟᱲᱮ ᱛᱮ ᱪᱟᱞᱟᱜ ᱢᱮ᱾ ᱮᱠᱫᱚᱢ, ᱢᱩᱪᱟᱹᱫ ᱮᱠᱫᱚᱢ ᱟᱨ ᱵᱤᱫᱟᱹᱭ᱾ ᱫᱟᱫᱟ ᱥᱟᱝ ᱛᱟᱭᱚᱢ ᱛᱮᱞᱤᱧ ᱧᱟᱯᱟᱢᱟ ᱦᱟᱸᱜ᱾ ᱛᱮᱦᱮᱧ ᱫᱚ ᱫᱟᱫᱟ ᱮᱠᱫᱚᱢ ᱢᱚᱪᱟ ᱵᱚᱱᱫᱚ ᱜᱮᱛᱟᱭᱟ, ᱵᱟᱭ ᱞᱟᱹᱭᱟ᱾ ᱛᱟᱭᱚᱢ ᱫᱟᱨᱟᱢ ᱠᱟᱛᱷᱟᱭ ᱮᱢ ᱠᱟᱫᱤᱧᱟ, ᱞᱟᱹᱭᱟᱭ ᱠᱤᱱᱛᱩ ᱢᱤᱫ ᱫᱤᱱ ᱦᱤᱞᱳᱜ᱾ ᱦᱮᱸ, ᱢᱤᱫ ᱫᱤᱱ ᱦᱤᱞᱳᱜ ᱠᱟᱛᱷᱟᱭ ᱞᱟᱹᱭᱟ ᱠᱤᱱᱛᱩ᱾ ᱢᱩᱨᱢᱩ ᱫᱟᱫᱟ ᱠᱟᱱᱟᱭ ᱱᱩᱭ, ᱡᱚᱛᱚ ᱦᱚᱲ ᱯᱮ ᱴᱷᱟᱹᱣᱠᱟᱹᱭ ᱛᱟᱵᱚᱱᱟ᱾ ᱜᱤᱫᱤ ᱢᱮᱞᱮ ᱢᱮᱞᱮ, ᱜᱤᱫᱤ ᱢᱟᱱᱮ ᱡᱚᱠᱷᱚᱱᱮ ᱦᱤᱡᱩᱜᱼᱟ ᱥᱮ, ᱩᱱ ᱡᱚᱦᱚᱜ ᱦᱟᱱᱮ ᱮᱴᱟᱜ ᱜᱮᱭᱟ, ᱛᱚ ᱵᱟᱭ ᱞᱟᱹᱭᱟ ᱛᱮᱦᱮᱧ ᱫᱚ ᱪᱮᱫ ᱦᱚᱸ᱾ ᱛᱟᱭᱚᱢ ᱫᱟᱨᱟᱢ ᱠᱟᱛᱷᱟ ᱞᱤᱧ ᱮᱢᱟ ᱯᱮ ᱠᱟᱱᱟ, ᱞᱟᱹᱭᱟᱭ᱾ ᱮᱠᱫᱚᱢ, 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 ᱴᱷᱤᱠ ᱜᱮᱭᱟ᱾ ᱥᱟᱱᱟᱢ ᱠᱚ ᱡᱚᱦᱟᱨ ᱜᱮ᱾ ᱡᱚᱦᱟᱨ, ᱡᱚᱦᱟᱨ, ᱥᱟᱱᱟᱢ ᱠᱚ ᱡᱚᱦᱟᱨ᱾ ᱟᱹᱰᱤ ᱨᱟᱹᱥᱠᱟᱹ ᱵᱩᱡᱷᱟᱹᱣ ᱮᱱᱟ ᱛᱮᱦᱮᱧ ᱱᱚᱰᱮ ᱟᱵᱚᱨᱮᱱ ᱦᱮᱨᱮᱞ ᱫᱟ ᱢᱮᱱᱟᱭᱟ, ᱥᱟᱶᱛᱮ ᱧᱮᱞᱮ ᱠᱟᱱ ᱜᱮᱭᱟᱵᱚᱱ, ᱫᱤᱥᱚᱢ ᱦᱚᱲ ᱠᱳᱱᱳ ᱩᱯᱨᱩᱢ ᱮᱢ ᱨᱮᱱᱟᱜ ᱫᱚᱨᱠᱟᱨ ᱵᱟᱹᱱᱩᱜᱼᱟ᱾ ᱛᱮᱦᱮᱧ ᱵᱚᱱ ᱧᱟᱢ ᱟᱠᱟᱫᱮᱭᱟ᱾ ᱵᱩᱡᱷᱟᱹᱣ ᱡᱚᱝ ᱯᱮ᱾ ᱵᱩᱡᱷᱟᱹᱣ ᱡᱚᱝ ᱯᱮ᱾ ᱴᱷᱤᱠ ᱜᱮᱭᱟ, ᱢᱟ ᱛᱟᱭᱚᱢ ᱫᱟᱨᱟᱢ ᱟᱨᱵᱚᱱ ᱧᱟᱯᱟᱢᱟ, ᱵᱮᱥ ᱪᱮᱦᱨᱟ ᱨᱚᱯᱚᱲᱟᱵᱚᱱ ᱱᱩᱭ ᱜᱚᱢᱠᱮ ᱥᱟᱞᱟᱜ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱡᱚᱦᱟᱨ ᱜᱮ᱾ ᱱᱟᱯᱟᱭ ᱵᱟᱲᱟ ᱪᱟᱞᱟᱜ ᱯᱮ᱾ ᱮᱠᱫᱚᱢ, ᱮᱠᱫᱚᱢ, ᱮᱠᱫᱚᱢ᱾